ᱟᱹᱞᱤᱧ ᱢᱟ ᱟᱸᱡᱚᱢ ᱪᱮᱫ ᱠᱟᱛᱷᱟ ᱢᱮᱱᱟᱜᱼᱟ ᱛᱚ᱾ ᱦᱮᱸ? ᱦᱳᱭ᱾ ᱟᱹᱞᱤᱧ ᱴᱷᱮᱱ ᱟᱸᱡᱚᱢ ᱟᱠᱟᱫ ᱟᱞᱮ᱾ ᱦᱮᱸ᱾ ᱱᱚᱜᱼᱚ ᱱᱚᱝᱠᱟ᱾ ᱟᱸᱡᱚᱢ ᱪᱮᱫᱟᱜ ᱫᱚ ᱵᱟᱭ ᱦᱟᱱᱛᱮ ᱱᱟᱛᱮᱜᱼᱟ ᱥᱮ? ᱜᱩᱨᱩ ᱜᱚᱢᱠᱮ ᱴᱷᱮᱱ ᱩᱛᱟᱹᱨ ᱜᱮᱵᱤᱱ ᱯᱟᱲᱦᱟᱣ ᱟᱠᱟᱱᱟ? ᱦᱮᱸ ᱜᱚ᱾ ᱟᱞᱮ ᱜᱩᱨᱩ ᱜᱚᱢᱠᱮ ᱴᱷᱮᱱ ᱢᱤᱫ ᱫᱷᱟᱣ, ᱟᱞᱮ ᱜᱩᱨᱩ ᱜᱚᱢᱠᱮ ᱴᱷᱮᱱ ᱞᱮ ᱯᱟᱲᱦᱟᱣᱟ᱾ ᱩᱱ ᱡᱚᱦᱚᱜ ᱠᱩᱥᱟᱹᱞ ᱵᱟᱥᱠᱮ ᱪᱮᱫ ᱮ ᱢᱮᱛᱟᱭ ᱠᱟᱱᱟ ᱯᱚᱱᱰᱤᱛ? ᱢᱮᱱᱮᱫᱼᱟᱭ, "ᱦᱮᱸ ᱯᱚᱱᱰᱤᱛ," ᱢᱮᱱᱟᱭ, "ᱱᱚᱜᱼᱚ ᱱᱚᱣᱟ ᱠᱚᱫᱚ ᱪᱮᱫ ᱠᱚ ᱟᱨᱦᱚᱸ ᱱᱟᱣᱟ ᱱᱟᱣᱟᱢ ᱵᱮᱱᱟᱣᱮᱫᱼᱟ?" ᱢᱮᱱᱟᱭ, "ᱚᱠᱟ ᱠᱚ ᱵᱟᱹᱵᱩ?" ᱢᱮᱱᱟᱭ, "ᱚᱱᱟ ᱜᱚᱰᱮᱛ, ᱯᱟᱨᱥᱮᱛ, ᱡᱟᱭᱨᱮᱛ, ᱥᱩᱛᱨᱮᱛ᱾" ᱟᱫᱚᱭ ᱢᱮᱛᱟᱭ ᱠᱟᱱᱟ, "ᱤᱱᱟᱹᱜᱮ ᱵᱟᱹᱵᱩ ᱚᱱᱠᱟᱭᱮᱫᱼᱟ, ᱟᱯᱮ ᱵᱟᱯᱮ ᱴᱷᱤᱠᱟᱹ ᱥᱟᱹᱛᱮᱜᱼᱟ᱾ ᱡᱟᱦᱟᱸᱭ ᱠᱟᱹᱢᱤ ᱯᱟᱨᱥᱟᱞᱮᱜᱼᱟ, ᱩᱱᱤᱜᱮ ᱯᱟᱨᱥᱮᱛ᱾ ᱦᱳᱭ᱾ ᱡᱟᱦᱟᱸᱭ ᱯᱟᱥᱱᱟᱣᱮᱫᱼᱟ ᱱᱟᱦᱟᱜ᱾ ᱦᱮᱸ, ᱯᱟᱥᱱᱟᱣᱮᱫᱼᱟᱭ᱾ ᱡᱟᱦᱟᱸᱭ ᱥᱩᱫᱷᱟᱹᱨᱮᱜᱼᱟᱭ ᱠᱟᱹᱢᱤ, ᱩᱱᱤᱜᱮ ᱥᱩᱛᱨᱮᱛ᱾ ᱥᱩᱛᱨᱮᱛ᱾ ᱡᱟᱦᱟᱸᱭ ᱡᱟᱭ ᱡᱤᱱᱤᱥ ᱠᱚ ᱨᱮᱫ ᱠᱟᱛᱮ ᱫᱚᱦᱚᱭᱮᱜᱼᱟ, ᱩᱱᱤᱜᱮ ᱡᱟᱭᱨᱮᱛ᱾ ᱦᱳᱭ᱾ ᱡᱟᱦᱟᱸᱭ ᱠᱟᱹᱢᱤ ᱜᱚᱰᱟᱣᱮᱜᱼᱟ, ᱩᱱᱤᱜᱮ ᱜᱚᱰᱮᱛ᱾ ᱦᱮᱸ, ᱠᱟᱹᱢᱤ ᱜᱚᱰᱟᱣ᱾ ᱢᱮᱱᱟ, ᱤᱱᱟᱹ ᱠᱚᱜᱮᱧ ᱵᱮᱱᱟᱣ ᱟᱠᱟᱫᱼᱟ᱾ ᱚᱦᱚ, ᱢᱮᱱᱟ, ᱱᱚᱝᱠᱟ, ᱦᱳᱭ᱾ ᱠᱷᱟᱴᱚ ᱛᱮ, ᱠᱷᱟᱴᱚ ᱛᱮ᱾ ᱟᱫᱚ, ᱦᱳᱭ, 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 ᱠᱷᱟᱴᱚ ᱛᱮ ᱚᱱᱠᱟᱭ ᱵᱮᱱᱟᱣ ᱠᱮᱜᱼᱟ᱾ ᱟᱫᱚ ᱚᱱᱟ ᱛᱟᱭᱚᱢ ᱢᱤᱫ ᱦᱚᱲᱮ ᱢᱮᱱ ᱠᱮᱜᱼᱟ, "ᱦᱮᱸ ᱯᱚᱱᱰᱤᱛ," ᱢᱮᱱᱟ, "ᱟᱪᱪᱷᱟ, ᱱᱟᱦᱮᱞ ᱫᱚ ᱪᱮᱫ ᱞᱮᱠᱟᱨᱮ ᱧᱩᱛᱩᱢ ᱮᱱᱟ?" ᱱᱟᱞᱟ ᱡᱟᱦᱟᱸᱭ ᱦᱮᱦᱮᱞ ᱛᱩᱫᱟᱭ, ᱩᱱᱤᱜᱮ ᱱᱟᱦᱮᱞ᱾ ᱢᱟ, ᱫᱤᱢᱟᱜᱽ ᱠᱚ ᱠᱷᱟᱨᱟᱯ ᱩᱛᱟᱹᱨ ᱮᱱᱟ᱾ ᱦᱳᱭ᱾ ᱡᱟᱦᱟᱸ ᱱᱟᱞᱟᱭ ᱦᱮᱦᱮᱞ ᱛᱩᱫᱮᱜᱼᱟ, ᱚᱱᱟᱜᱮ ᱦᱩᱭᱩᱜ ᱠᱟᱱᱟ ᱱᱟᱦᱮᱞ᱾ ᱦᱮᱦᱮᱞ ᱟᱵᱚ ᱵᱟᱵᱚᱱ ᱢᱮᱱᱟ? ᱩᱱᱟᱹᱜ ᱪᱟᱸᱰᱮ ᱪᱮᱫ ᱞᱮᱠᱟᱨᱮᱢ ᱩᱭᱦᱟᱹᱨ ᱫᱟᱲᱮᱭᱟᱜᱼᱟ? ᱦᱮᱸ? ᱥᱟᱝᱥᱠᱨᱤᱛ ᱨᱮ ᱱᱚᱣᱟ ᱣᱟᱨᱰ ᱢᱮᱱᱟᱜᱼᱟ᱾ ᱮᱱᱠᱷᱟᱡ ᱱᱚᱣᱟ ᱟᱵᱚ ᱞᱮᱠᱟ ᱵᱮᱛᱮᱫ ᱠᱟᱛᱷᱟ ᱫᱚ ᱵᱟᱠᱚ ᱞᱟᱹᱭ ᱛᱩᱫ ᱫᱟᱲᱮᱭᱟᱜᱼᱟ᱾ ᱦᱳᱭ᱾ ᱡᱮ ᱱᱟᱞᱟᱭ ᱦᱮᱦᱮᱞ ᱛᱩᱫᱮᱜᱼᱟ, ᱟᱵᱚ ᱫᱚ ᱦᱮᱦᱮᱞ ᱢᱮᱱᱟᱜᱼᱟ ᱪᱮ ᱦᱟᱱᱛᱮ ᱱᱟᱛᱮ? ᱦᱳᱭ᱾ ᱛᱟᱞᱟᱛᱮ ᱱᱟᱞᱟ ᱵᱮᱱᱟᱜ ᱠᱟᱱᱟ᱾ ᱱᱟᱞᱟ ᱵᱮᱱᱟᱜ᱾ ᱚᱱᱟ ᱜᱮ ᱦᱩᱭᱱᱟ ᱱᱟᱦᱮᱞ᱾ ᱢᱟᱥᱮ ᱵᱩᱡᱷᱟᱹᱣ ᱢᱮ᱾ ᱦᱮᱸ? ᱱᱚᱣᱟ ᱠᱚᱞᱮ ᱜᱟᱞᱢᱟᱨᱟᱣᱟ᱾ ᱦᱮᱸ᱾ ᱱᱚᱜᱼᱚ ᱱᱚᱝᱠᱟ᱾ ᱟᱫᱚ ᱟᱨ ᱢᱤᱫᱴᱟᱝ ᱯᱚᱱᱰᱤᱛ, ᱠᱩᱥᱟᱹᱞ ᱵᱟᱥᱠᱮ ᱠᱩᱞᱤ ᱠᱟᱱᱟ, ᱦᱮᱸ ᱯᱚᱱᱰᱤᱛ, ᱩᱱᱤ ᱢᱟ ᱟᱹᱰᱤ ᱥᱤᱱᱤᱭᱟᱨᱤᱡ ᱠᱟᱱᱟᱭ ᱛᱚ, ᱟᱥᱮᱠᱟ ᱨᱤᱱᱤᱡ, ᱢᱟᱨᱮ ᱟᱥᱮᱠᱟ ᱠᱟᱱᱟ ᱠᱚ ᱱᱩᱠᱩ ᱫᱚ᱾ ᱟᱪᱪᱷᱟ᱾ ᱵᱮᱝᱜᱚᱞ ᱨᱤᱱ ᱫᱚ᱾ ᱟᱪᱪᱷᱟ᱾ ᱱᱩᱠᱩ ᱠᱚᱫᱚ ᱵᱷᱟᱫᱩᱲᱩᱝ ᱠᱚ ᱠᱟᱱᱟ ᱠᱚ, ᱱᱩᱠᱩ ᱫᱚ ᱪᱮᱫ ᱦᱚᱸ ᱵᱟᱠᱚ ᱠᱟᱹᱢᱤ ᱠᱟᱱᱟ᱾ ᱠᱩᱥᱟᱹᱞ ᱫᱚ ᱵᱟᱝᱞᱟ ᱨᱤᱱᱤᱡ ᱛᱟᱦᱮᱸ ᱠᱟᱱᱟᱭ? ᱦᱳᱭ, ᱵᱟᱝ, ᱵᱮᱝᱜᱚᱞ ᱨᱤᱱᱤᱡ ᱮ ᱛᱟᱦᱮᱸ ᱠᱟᱱᱟ ᱠᱩᱥᱟᱹᱞ ᱵᱟᱥᱠᱮ᱾ ᱟᱪᱪᱷᱟ᱾ ᱜᱚᱡ ᱡᱟᱦᱟᱱ ᱮᱱᱟ ᱠᱚ, ᱟᱹᱰᱤ ᱫᱤᱱ ᱨᱮᱭᱟᱜ ᱠᱟᱛᱷᱟ ᱠᱟᱱ ᱫᱚ, ᱟᱹᱵᱤᱱᱟᱜ ᱚᱱᱟ 79, 80 ᱨᱮᱭᱟᱜ ᱠᱟᱛᱷᱟ ᱠᱟᱱᱟ᱾ ᱟᱪᱪᱷᱟ᱾ ᱟᱨ ᱮᱡᱮᱰ ᱫᱷᱟᱨᱟ ᱜᱮ ᱛᱟᱦᱮᱸ ᱠᱟᱱᱟᱭ᱾ ᱟᱪᱪᱷᱟ᱾ ᱟᱨ ᱢᱤᱫᱴᱟᱝ ᱪᱤᱞᱤ ᱰᱚᱠᱴᱚᱨ ᱮ ᱦᱤᱡᱩᱜ ᱛᱟᱦᱮᱸᱫ, ᱠᱟᱞᱤᱪᱚᱨᱚᱱ ᱥᱚᱨᱮᱱ ᱪᱮ ᱪᱤᱞᱤ? ᱱᱩᱭ ᱢᱟ ᱪᱟᱠᱩᱞᱤᱭᱟᱹ ᱨᱮᱱ᱾ ᱚ᱾ ᱟᱨ ᱞᱟᱥᱴ ᱫᱚ ᱵᱤᱫᱩᱵᱷᱩᱥᱚᱱ ᱦᱮᱢᱵᱨᱚᱢ ᱟᱱᱰᱟᱨ ᱨᱮ ᱛᱟᱦᱮᱸ ᱠᱟᱱᱟ ᱯᱚᱱᱰᱤᱛ ᱫᱚ, ᱚᱸᱰᱮ ᱠᱷᱚᱱ ᱜᱮ ᱚᱱᱛᱮ ᱜᱟᱯᱟᱞᱢᱟᱨᱟᱣ ᱛᱟᱦᱮᱸᱫ ᱮ᱾ ᱚ, ᱡᱷᱟᱲᱜᱨᱟᱢ ᱨᱤᱱᱤᱡ ᱵᱤᱫᱩᱵᱷᱩᱥᱚᱱ᱾ ᱦᱳᱭ, ᱦᱳᱭ, ᱵᱤᱫᱩᱵᱷᱩᱥᱚᱱ ᱦᱮᱢᱵᱨᱚᱢ᱾ ᱦᱮᱸ ᱪᱮ᱾ ᱟᱫᱚ ᱚᱸᱰᱮ ᱨᱮ ᱛᱟᱦᱮᱸ ᱠᱟᱱᱟ, ᱛᱟᱭᱱᱚᱢ ᱟᱹᱰᱤ ᱛᱮᱫ ᱦᱚᱲᱢᱚ ᱠᱚ ᱞᱟᱸᱜᱟ ᱤᱫᱤᱜ ᱠᱟᱱ ᱠᱷᱟᱱ ᱛᱟᱭᱚᱢ ᱫᱚ ᱱᱚᱛᱮ ᱦᱮᱡ ᱮᱱᱟᱭ᱾ ᱦᱳᱭ᱾ ᱚᱱᱟ ᱠᱷᱟᱹᱛᱤᱨ 70 ᱪᱮ 80 ᱠᱚᱨᱮ ᱚᱱᱠᱟ ᱟᱹᱞᱤᱧ ᱠᱚᱨᱚᱱᱰᱤ ᱨᱮ ᱟᱞᱮ ᱰᱟᱭᱨᱮᱠᱴ ᱞᱮ ᱯᱟᱲᱦᱟᱣᱟ᱾ ᱟᱫᱚ ᱩᱱ ᱡᱚᱦᱚᱜ ᱱᱩᱭ ᱠᱩᱞᱤᱭᱮ ᱠᱟᱱᱟ ᱠᱩᱥᱟᱹᱞ ᱵᱟᱥᱠᱮ, "ᱦᱮᱸ ᱯᱚᱱᱰᱤᱛ," ᱚᱱᱠᱟᱭ ᱠᱟᱱᱟᱭ᱾ ᱚ ᱚᱞ ᱢᱮᱱᱮᱫᱼᱟᱭ᱾ ᱱᱚᱣᱟ ᱚᱞ, ᱚᱞ ᱮᱢ ᱢᱮᱱᱮᱫᱼᱟ ᱵᱚᱱ, ᱚᱞ, ᱚᱞ ᱵᱩᱡᱷᱟᱹᱣ ᱜᱚᱫ ᱱᱟ, ᱚ ᱚᱞ, ᱚᱞ᱾ ᱟᱨ ᱢᱮᱱᱮᱫᱼᱟᱭ, ᱱᱩᱭ ᱨᱟᱦᱟ ᱟᱲᱟᱝ ᱮᱢ ᱛᱟᱭᱱᱚᱢ ᱞᱮᱠᱷᱟᱱ ᱞᱚ᱾ ᱚᱞ, ᱚᱞ, ᱞᱚ᱾ ᱟᱫᱚ ᱢᱮᱛᱟᱭ ᱠᱟᱱᱟ, ᱢᱮᱱᱟᱭ, "ᱱᱚᱝᱠᱟᱧ ᱵᱩᱡᱷᱟᱹᱣᱮᱫᱼᱟ, ᱱᱚᱣᱟ ᱢᱟ ᱥᱮᱸᱜᱮᱞ ᱠᱷᱚᱱᱮᱢ ᱧᱟᱢ ᱟᱠᱟᱫ ᱞᱮᱠᱟ᱾" ᱟᱫᱚ ᱯᱚᱱᱰᱤᱛ ᱞᱟᱸᱫᱟ ᱧᱚᱜ ᱠᱮᱫᱼᱟᱭ, ᱟᱫᱚ ᱢᱮᱱᱮᱫᱼᱟ, "ᱵᱟᱹᱵᱩ," ᱢᱮᱱᱮᱫᱼᱟᱭ, "ᱡᱟᱦᱟᱸᱢ ᱩᱭᱦᱟᱹᱨᱮᱫᱼᱟ," ᱢᱮᱱᱮᱫᱼᱟᱭ, "ᱴᱷᱤᱠ ᱜᱮᱢ ᱩᱭᱦᱟᱹᱨᱮᱫᱼᱟ," ᱢᱮᱱᱮᱫᱼᱟᱭ᱾ ᱦᱳᱭ᱾ ᱟᱫᱚ ᱢᱮᱱᱟ, ᱱᱚᱣᱟ ᱫᱚ ᱢᱤᱫ ᱫᱤᱱ ᱛᱤᱠᱤᱱ ᱵᱮᱲᱟ ᱠᱟᱹᱯᱤ ᱵᱩᱨᱩᱧ ᱪᱟᱞᱟᱣ ᱞᱮᱱ ᱛᱟᱦᱮᱸ ᱠᱟᱱᱟ᱾ ᱟᱨ ᱚᱸᱰᱮ ᱠᱷᱚᱱᱤᱧ ᱨᱩᱣᱟᱹᱲ ᱦᱤᱡᱩᱜ ᱠᱟᱱᱟ᱾ ᱥᱟᱹᱨᱫᱤ ᱥᱤᱛᱩᱝ ᱵᱮᱲᱟ᱾ ᱟᱫᱚ ᱚᱱᱟ ᱫᱚ ᱱᱚᱝᱠᱟ, ᱚᱱᱮ ᱢᱤᱫᱴᱟᱝ ᱫᱟᱜ ᱞᱮᱠᱟ ᱵᱟᱝ ᱧᱮᱞᱚᱜᱼᱟ, ᱚᱱᱟ ᱦᱮᱞᱠᱟᱣ ᱛᱮ ᱥᱤᱛᱩᱝ ᱡᱚᱦᱚᱜ᱾ ᱦᱳᱭ, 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 ᱡᱷᱤᱞᱤᱢᱤᱞᱤ, ᱡᱷᱤᱞᱤᱢᱤᱞᱤ ᱞᱚ᱾ ᱡᱷᱤᱞᱤᱢᱤᱞᱤ, ᱡᱷᱤᱞᱤᱢᱤᱞᱤ ᱢᱮᱱᱮᱫᱼᱟ, ᱱᱚᱣᱟ ᱫᱚ ᱚᱸᱰᱮᱧ ᱧᱮᱞ ᱞᱟᱜ ᱛᱟᱦᱮᱸ ᱠᱟᱱᱟ, ᱚᱱᱠᱟᱭᱮᱫᱼᱟ, ᱱᱚᱣᱟ ᱚᱞ ᱫᱚ, ᱚᱱᱠᱟᱭᱮᱫᱼᱟ᱾ ᱦᱮᱸ᱾ ᱚᱱᱟ ᱠᱷᱚᱱ ᱜᱮ ᱯᱚᱱᱰᱤᱛᱮ ᱚᱞ ᱠᱮᱜᱼᱟ, ᱚᱛ ᱞᱚᱞᱚ ᱞᱚᱞᱚ ᱚ, ᱦᱟᱥᱟ ᱞᱟᱞᱟ ᱞᱟᱞᱟ ᱟ᱾ ᱱᱚᱣᱟ ᱠᱷᱚᱱᱟᱜ ᱨᱟᱦᱟ ᱟᱲᱟᱝ ᱮ ᱧᱟᱢᱮᱜᱼᱟ᱾ ᱮᱛᱚᱦᱚᱵ ᱫᱚ ᱞᱚᱭ ᱧᱟᱢ ᱠᱮᱜᱼᱟ, ᱚᱱᱟ ᱛᱟᱭᱚᱢ ᱞᱟᱭ ᱧᱟᱢ ᱠᱮᱜᱼᱟ, ᱚᱱᱟ ᱛᱟᱭᱚᱢ ᱞᱤ ᱧᱟᱢ ᱠᱮᱜᱼᱟ, ᱚᱱᱟ ᱛᱟᱭᱚᱢ ᱞᱩ ᱧᱟᱢ ᱠᱮᱜᱼᱟ, ᱚᱱᱟ ᱛᱟᱭᱚᱢ ᱞᱮ ᱧᱟᱢ ᱠᱮᱜᱼᱟ, ᱮ ᱧᱟᱢᱮᱜᱼᱟ ᱱᱟᱜ᱾ ᱚᱱᱟ ᱛᱟᱭᱱᱚᱢ ᱚ᱾ ᱚᱱᱟ ᱞᱮᱵᱮᱞ ᱛᱮ ᱢᱟᱱᱮ ᱠᱟᱛᱷᱟᱭ ᱤᱭᱟᱹ ᱠᱮᱜᱼᱟ, ᱯᱚᱴᱟᱣ ᱠᱮᱜᱼᱟ᱾ ᱚᱛ ᱞᱚᱞᱚ ᱞᱚᱞᱚ ᱚ, ᱦᱟᱥᱟ ᱞᱟᱞᱟ ᱞᱟᱞᱟ ᱟ, ᱦᱟᱹᱨ ᱞᱤᱣᱤᱫ ᱞᱤᱣᱤᱫ ᱤᱨ, ᱫᱟᱜ ᱞᱩᱞᱩ ᱞᱩᱞᱩ ᱩ, ᱫᱟᱜ ᱞᱟᱞᱮ ᱞᱟᱞᱮ ᱮ, ᱟᱞᱮ ᱵᱟᱹᱵᱩ ᱫᱚ ᱫᱟᱜ ᱞᱟᱞᱮ ᱧᱮᱞᱛᱮ ᱚ ᱜᱚᱫ ᱠᱮᱫᱟᱭ᱾ ᱚ ᱜᱚᱫ ᱠᱮᱫᱟᱭ᱾ ᱱᱚᱜᱼᱚᱭ ᱱᱚᱣᱟ ᱦᱩᱭᱮᱱᱟ ᱨᱟᱦᱟ ᱟᱲᱟᱝ ᱨᱮᱭᱟᱜ ᱚᱠᱟ ᱞᱮᱠᱟᱭ ᱧᱟᱢ ᱠᱮᱜᱼᱟ, ᱚᱱᱟ ᱨᱮᱭᱟᱜ ᱯᱩᱥᱴᱟᱹᱣ ᱠᱟᱛᱷᱟ᱾ ᱦᱳᱭ᱾ ᱚᱱᱟ ᱞᱚ ᱠᱷᱚᱱ ᱜᱮ ᱧᱟᱢ ᱟᱠᱟᱫ, ᱞᱚ ᱠᱷᱚᱱ ᱜᱮ, ᱞᱚ ᱦᱩᱭᱮᱱᱟ᱾ ᱚᱱᱟ ᱛᱟᱭᱚᱢ ᱞᱟ ᱟᱠᱟᱫᱼᱟᱭ, ᱞᱤ ᱟᱠᱟᱫᱼᱟᱭ, ᱞᱩ ᱟᱠᱟᱫᱼᱟᱭ, ᱞᱮ ᱟᱠᱟᱫᱼᱟᱭ, ᱞᱚ ᱟᱠᱟᱫᱼᱟᱭ᱾ ᱦᱮᱸ, ᱱᱚᱣᱟ ᱡᱚᱛᱚ ᱨᱟᱦᱟ ᱟᱲᱟᱝ ᱯᱩᱨᱟᱹᱣᱮᱱᱟ᱾ ᱦᱳᱭ᱾ ᱱᱚᱜᱼᱚ ᱱᱚᱝᱠᱟ᱾ ᱦᱮᱸ᱾ ᱱᱚᱣᱟ ᱠᱚ ᱟᱹᱰᱤ ᱪᱮᱨᱦᱟ ᱚᱸᱰᱮ ᱨᱚᱲ ᱫᱚ ᱯᱚᱱᱰᱤᱛ ᱢᱟ, ᱮᱱᱠᱷᱟᱱ ᱚᱱᱟ ᱠᱚ ᱟᱸᱡᱚᱢ ᱟᱠᱟᱫᱮᱭᱟ ᱛᱚ᱾ ᱟᱨ ᱚᱱᱠᱟ ᱜᱮ ᱯᱟᱲᱦᱟᱣ ᱛᱟᱦᱮᱸᱫ ᱯᱚᱱᱰᱤᱛ ᱫᱚ᱾ ᱦᱮᱸ? ᱚᱱᱠᱟ ᱜᱮ ᱯᱟᱲᱦᱟᱣ ᱛᱟᱦᱮᱸᱫ, ᱚᱛ ᱞᱚᱞᱚ ᱞᱚᱞᱚ ᱚ, ᱦᱟᱥᱟ ᱞᱟᱞᱟ ᱞᱟᱞᱟ ᱟ, ᱨᱟᱦᱟ ᱟᱲᱟᱝ ᱫᱚ ᱚᱱᱠᱟᱭ ᱞᱟᱹᱭ ᱛᱟᱦᱮᱸᱫ᱾ ᱰᱟᱹᱨ ᱞᱤᱣᱤᱫ ᱞᱤᱣᱤᱫ ᱤ, ᱫᱟᱜ ᱞᱩᱞᱩ ᱞᱩᱞᱩ ᱩ, ᱫᱟᱜ ᱞᱟᱞᱮ ᱞᱟᱞᱮ ᱮ, ᱟᱞᱮ ᱵᱟᱹᱵᱩ ᱫᱚ ᱫᱟᱜ ᱞᱟᱞᱮ ᱧᱮᱞᱛᱮ ᱚ ᱜᱚᱫ ᱠᱮᱜᱼᱟᱭ᱾ ᱢᱟᱱᱮ ᱚᱱᱟ ᱚᱲᱚᱝ ᱠᱷᱚᱱ ᱜᱮ ᱱᱟᱦᱟᱜ ᱢᱟᱱᱮ ᱵᱮᱱᱟᱣᱮᱫᱼᱟᱭ᱾ ᱦᱳᱭ, ᱦᱳᱭ᱾ ᱱᱚᱜᱼᱚ ᱱᱚᱝᱠᱟ ᱠᱟᱱᱟ᱾ ᱯᱟᱹᱦᱤᱞ ᱫᱚ ᱟᱨᱦᱚᱸ ᱚᱞ ᱠᱚᱫᱚ ᱮᱴᱟᱜ ᱞᱮᱠᱟ ᱚ ᱛᱟᱦᱮᱸ ᱠᱟᱱ ᱫᱚ᱾ ᱦᱳᱭ᱾ ᱚᱱᱟ ᱠᱚᱫᱚ ᱟᱨᱦᱚᱸ ᱟᱹᱨᱩ ᱯᱷᱮᱨᱟᱣ ᱠᱮᱫ ᱛᱮ ᱱᱚᱝᱠᱟᱭ ᱵᱮᱱᱟᱣ ᱟᱠᱟᱫ ᱯᱚᱱᱰᱤᱛ᱾ ᱦᱮᱸ᱾ ᱱᱚᱜᱼᱚ ᱱᱚᱝᱠᱟ ᱠᱟᱱᱟ᱾ ᱦᱮᱸ᱾ ᱟᱫᱚ ᱱᱩᱠᱩ ᱫᱚ ᱚᱱᱟ ᱠᱚᱫᱚ ᱵᱟᱠᱚ ᱴᱷᱤᱠᱟᱹᱭᱟ, ᱪᱮᱫ ᱵᱤᱱ ᱢᱮᱱᱟ ᱱᱩᱠᱩ ᱫᱚ᱾ ᱦᱮᱸ᱾ ᱵᱟᱝᱟ, ᱵᱟᱝᱟ᱾ ᱦᱮᱸ, ᱚᱱᱟ ᱠᱷᱟᱹᱛᱤᱨ ᱟᱹᱞᱤᱧ ᱩᱱᱟᱹᱜ ᱪᱮᱞᱮᱧᱡᱽ ᱠᱟᱛᱮ ᱞᱤᱧ ᱢᱮᱛᱟ ᱠᱚᱣᱟ, ᱨᱚᱱᱚᱲ ᱠᱚ ᱚᱠᱟ ᱞᱮᱠᱟ ᱯᱮ ᱵᱩᱡᱷᱟᱹᱣᱮᱫ ᱠᱚᱣᱟ? ᱚᱱᱟ ᱵᱟᱠᱚ ᱜᱟᱱᱟ ᱛᱚ, ᱟᱨ ᱟᱞᱮ ᱢᱟ ᱯᱚᱱᱰᱤᱛ ᱢᱟ ᱡᱚᱛᱚ ᱟᱞᱮ ᱜᱮᱞᱮ ᱯᱟᱲᱦᱟᱣᱟ, ᱮᱠᱮᱡ ᱟᱞᱮ, ᱟᱡ ᱮ ᱞᱟᱹᱭ ᱟᱞᱮᱭᱟ᱾ ᱟᱪᱪᱷᱟ᱾ ᱟᱞᱮ ᱮᱠᱫᱚᱢ ᱦᱤᱛᱟᱹᱞ ᱠᱚ ᱢᱟ ᱱᱚᱣᱟ ᱤᱭᱟᱹ ᱚᱵᱚ ᱛᱟᱞᱮ, ᱱᱚᱣᱟ ᱢᱟᱜᱽ ᱯᱷᱟᱹᱜᱩᱱ ᱵᱚᱸᱜᱟ ᱥᱮᱴᱮᱨ ᱤᱫᱤᱭᱮᱱᱟ᱾ ᱮᱠᱫᱚᱢ ᱦᱤᱛᱟᱹᱞ ᱚᱱᱟ ᱨᱟᱦᱟ ᱛᱮᱞᱮ ᱥᱮᱨᱮᱧᱟ, ᱚᱱᱟ ᱡᱟᱹᱛᱩᱨ ᱨᱟᱦᱟ ᱛᱮ᱾ ᱚᱱᱟ ᱠᱚ ᱟᱹᱰᱤ ᱛᱟᱜᱲᱟᱭ ᱵᱩᱡᱷᱟᱹᱣ ᱛᱟᱦᱮᱸᱫ᱾ ᱱᱚᱜᱼᱚ ᱱᱚᱝᱠᱟ᱾ ᱟᱪᱪᱷᱟ᱾ ᱞᱟᱥᱟᱬᱦᱮᱫ ᱜᱮ ᱫᱷᱚᱨᱢᱚ ᱞᱟᱥᱟᱬᱦᱮᱫ ᱜᱮ, ᱟᱢᱟᱜ ᱢᱟᱭᱟ ᱢᱟᱬᱟ ᱫᱷᱚᱨᱢᱚ ᱞᱟᱥᱟᱬᱦᱮᱫ ᱜᱮ, ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱟᱨ ᱡᱤᱣᱤ ᱠᱚ ᱦᱩᱞᱟᱹᱝ᱾ ᱟᱢᱟᱜ ᱢᱟᱭᱟ ᱢᱟᱦᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡ ᱠᱮᱫ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱱᱚᱣᱟ ᱠᱚ ᱯᱩᱨᱟᱹ ᱟᱞᱮ ᱞᱮ ᱨᱟᱦᱟᱭ ᱛᱟᱦᱮᱸᱫ ᱚᱱᱟ ᱡᱟᱹᱛᱩᱨ ᱨᱟᱦᱟ ᱛᱮ᱾ ᱱᱚᱜᱼᱚ ᱱᱚᱝᱠᱟ᱾ ᱦᱮᱸ᱾ ᱟᱹᱰᱤ ᱪᱮᱨᱦᱟ ᱯᱚᱱᱰᱤᱛᱮ ᱵᱩᱡᱷᱟᱹᱣᱟ ᱮᱠᱫᱚᱢ᱾ ᱟᱡ ᱢᱟ ᱢᱮᱱ ᱠᱮᱫ ᱜᱮ, ᱢᱮᱱᱟᱭ, ᱡᱟᱹᱛᱤ ᱵᱤᱨᱳᱫᱷ ᱥᱮᱵᱟ ᱥᱮᱵᱟ ᱛᱮ ᱵᱟᱹᱵᱩ, ᱚᱱᱠᱟᱭᱮᱫᱼᱟᱭ, ᱡᱟᱹᱛᱤ ᱵᱤᱨᱳᱫᱷ ᱥᱮᱵᱟ ᱥᱮᱵᱟ ᱛᱮ, ᱢᱮᱱᱮᱫᱼᱟᱭ, ᱠᱚᱲᱟ ᱠᱷᱚᱱᱤᱧ ᱦᱟᱲᱟᱢ ᱜᱚᱫ ᱮᱱᱟ᱾ ᱟᱞᱮ ᱥᱟᱢᱟᱝ ᱨᱮ ᱢᱮᱱᱮᱫᱼᱟᱭ ᱱᱚᱣᱟ ᱠᱟᱛᱷᱟ᱾ ᱡᱟᱹᱛᱤ ᱵᱤᱨᱳᱫᱷ ᱱᱚᱣᱟ ᱨᱮᱭᱟᱜ, ᱢᱟᱱᱮ, ᱟᱯᱮ ᱛᱚᱨᱟ ᱱᱚᱜᱼᱚᱭ ᱯᱮ ᱦᱤᱡᱩᱜ ᱠᱟᱱᱟ ᱯᱮ, ᱟᱸᱡᱚᱢ ᱪᱮᱫᱮᱜᱼᱟ᱾ ᱤᱱᱟᱹ ᱢᱮᱱᱛᱮ ᱱᱚᱜᱼᱚᱭ ᱵᱟᱨᱥᱤᱧ ᱡᱤᱣᱤᱫ ᱢᱤᱱᱟᱹᱧᱟ, ᱚᱱᱠᱟᱭᱮᱫᱼᱟᱭ᱾ ᱦᱳᱭ᱾ ᱡᱩᱫᱤ ᱟᱯᱮ ᱛᱚᱨᱟ ᱦᱚᱸ ᱵᱟᱯᱮ ᱦᱮᱡ ᱠᱚᱜᱼᱟ, ᱢᱮᱱᱟ ᱵᱟᱨᱥᱤᱧ ᱠᱷᱟᱱ ᱜᱮ ᱩᱭᱦᱟᱹᱨ ᱛᱤᱧ ᱜᱚᱡ ᱩᱛᱟᱹᱨ ᱠᱚᱜᱼᱟ, ᱚᱱᱠᱟᱭᱮᱫᱼᱟᱭ᱾ ᱦᱳᱭ᱾ ᱢᱮᱱᱮᱫᱼᱟᱭ, ᱢᱤᱢᱤᱫ ᱫᱷᱟᱣ ᱫᱚ ᱱᱚᱝᱠᱟ ᱦᱚᱧ ᱩᱭᱦᱟᱹᱨ ᱛᱟᱦᱮᱸ ᱫᱚ, ᱮᱴᱟᱜ ᱡᱟᱹᱛᱤ ᱠᱚ ᱞᱟᱹᱭ ᱚᱴᱚ ᱠᱟᱛᱮ ᱨᱮᱦᱚᱧ ᱜᱩᱡᱩᱜᱼᱟ᱾ ᱜᱩᱡᱩᱜᱼᱟ᱾ ᱩᱱ ᱡᱚᱦᱚᱜ ᱟᱞᱮ ᱞᱮ ᱢᱮᱱᱟ, "ᱵᱟᱝᱟ, ᱵᱟᱝᱟ ᱯᱚᱱᱰᱤᱛ," ᱚᱱᱠᱟᱭᱮᱫᱼᱟ᱾ ᱟᱞᱮ ᱠᱚᱞᱮ ᱪᱮᱫᱚᱜ ᱠᱟᱱᱟ, ᱟᱞᱮ ᱡᱩᱨᱩᱲ ᱱᱚᱣᱟ ᱵᱟᱨᱮ ᱛᱮᱞᱮ ᱠᱟᱹᱢᱤᱭᱟ᱾ ᱦᱳᱭ᱾ ᱢᱮᱱᱮᱫᱼᱟᱭ, ᱡᱟᱦᱟᱸ ᱟᱯᱮ ᱯᱮ ᱪᱮᱫ ᱫᱚᱦᱚ ᱠᱮᱜᱼᱟ, ᱢᱮᱱᱟ, ᱤᱧ ᱴᱷᱮᱱ ᱠᱷᱚᱱ, ᱦᱳᱭ᱾ ᱱᱚᱣᱟ ᱫᱤᱥᱚᱢ ᱦᱚᱲ ᱴᱷᱮᱱ ᱟᱯᱮ ᱞᱟᱹᱭ ᱯᱟᱥᱱᱟᱣ ᱢᱮ, ᱱᱤᱱᱟᱹᱜ ᱜᱮ ᱟᱥᱤᱨᱵᱟᱫᱽ ᱫᱚ᱾ ᱦᱳᱭ᱾ ᱟᱞᱮ ᱫᱚ ᱯᱚᱱᱰᱤᱛ ᱴᱷᱮᱱ ᱠᱷᱚᱱ ᱫᱚ ᱱᱚᱜᱼᱚᱭ ᱡᱮ ᱢᱮᱱ ᱞᱟᱜ ᱛᱟᱦᱮᱸ ᱠᱟᱱᱟᱭ, ᱩᱱ ᱢᱟᱨᱟᱝ ᱜᱩᱨᱩ, ᱡᱩᱫᱤ ᱟᱹᱞᱤᱧ ᱵᱟᱹᱞᱤᱧ ᱨᱚᱲ ᱠᱮᱭᱟ, ᱟᱯᱮ ᱢᱟ ᱡᱚᱛᱚ ᱯᱮ ᱩᱞᱴᱟᱹ ᱪᱟᱵᱟ ᱠᱚᱜᱼᱟ ᱦᱩᱱᱟᱹᱝ᱾ ᱢᱤᱫ ᱦᱚᱲ ᱵᱟᱯᱮ ᱜᱟᱱᱟ, ᱱᱚᱣᱟ ᱠᱚᱫᱚ ᱜᱟᱵᱟᱱ ᱟᱲᱟᱝ ᱠᱚᱫᱚᱧ ᱞᱟᱹᱭ ᱟᱯᱮ ᱠᱟᱱᱟ᱾ ᱦᱳᱭ᱾ ᱱᱚᱣᱟ ᱟᱹᱞᱤᱧ ᱴᱷᱮᱱ ᱛᱟᱹᱯᱩᱜ ᱛᱟᱦᱮᱸ ᱠᱟᱱᱟ᱾ ᱦᱳᱭ᱾ ᱢᱚᱱᱮ ᱡᱤᱣᱤ ᱨᱮ᱾ ᱚᱱᱮᱧ ᱞᱟᱹᱭᱟ ᱥᱮ, ᱚᱞ ᱛᱟᱦᱮᱸ ᱠᱟᱛᱮ ᱨᱮᱦᱚᱸ, ᱚᱞ ᱛᱟᱦᱮᱸ ᱠᱟᱛᱮ ᱨᱮᱦᱚᱸ, ᱡᱚᱵ ᱛᱚ ᱟᱢ ᱜᱩᱨᱩᱣᱟᱜ ᱢᱚᱪᱟ ᱠᱷᱚᱱ ᱵᱟᱢ ᱟᱸᱡᱚᱢ ᱞᱮᱠᱷᱟᱱ ᱱᱚᱣᱟ ᱨᱮ ᱵᱟᱢ ᱟᱸᱡᱚᱢᱟ᱾ ᱜᱩᱨᱩ ᱵᱮᱜᱟᱨ ᱜᱮᱭᱟᱱ ᱵᱟᱹᱱᱩᱜ ᱟᱱᱟᱝ᱾ ᱜᱩᱨᱩ ᱵᱮᱜᱟᱨ ᱜᱮᱭᱟᱱ ᱵᱟᱹᱱᱩᱜ ᱟᱱᱟᱝ ᱞᱟᱹᱭ᱾ ᱦᱮᱸ᱾ ᱵᱟᱠᱷᱟᱱ ᱚᱞ ᱢᱟ ᱢᱮᱱᱟᱜ ᱜᱮᱭᱟ, ᱚᱞ ᱢᱟ ᱢᱮᱱᱟᱜ ᱜᱮᱭᱟ, ᱦᱚᱭᱛᱳ ᱟᱹᱰᱤ ᱜᱟᱱ ᱦᱚᱲ ᱠᱚ ᱯᱟᱲᱦᱟᱜ ᱨᱮᱦᱚᱸ, ᱢᱮᱱᱠᱷᱟᱱ ᱯᱟᱲᱦᱟᱣ ᱠᱟᱛᱮ ᱨᱮᱦᱚᱸ ᱚᱱᱟ ᱵᱚᱦᱚᱜ ᱨᱮᱢᱟ ᱵᱟᱝ ᱵᱚᱞᱚ ᱟᱠᱚ ᱠᱟᱱᱟ, ᱪᱮᱫ ᱠᱟᱱᱟ ᱱᱚᱣᱟ ᱨᱮᱭᱟᱜ ᱢᱮᱱᱮᱫ᱾ ᱮ ᱜᱚ, 83 ᱨᱮᱭᱟᱜ ᱤᱧ ᱞᱟᱹᱭ ᱟᱹᱵᱤᱱ ᱠᱟᱱᱟ, 83 ᱯᱟᱹᱨᱥᱤ ᱤᱛᱩᱱ ᱦᱩᱭᱱᱟ ᱱᱚᱰᱮ LBSM college ᱨᱮ, ᱟᱹᱰᱤ ᱜᱟᱱ ᱠᱷᱟᱪᱟ ᱠᱷᱟᱪ ᱦᱚᱲ ᱠᱚ ᱛᱟᱦᱮᱸ ᱠᱟᱱᱟ᱾ ᱟᱪᱪᱷᱟ᱾ ᱢᱤᱫ ᱚᱲᱟᱜ ᱦᱚᱲ ᱠᱚ ᱯᱮᱨᱮᱡᱟ᱾ ᱦᱳᱭ᱾ ᱫᱚᱥᱨᱚᱛ ᱵᱟᱨᱭᱟ ᱮᱠᱡᱟᱢᱯᱚᱞ ᱮ ᱟᱹᱜᱩ ᱠᱮᱫ, ᱥᱟᱠᱟᱢ ᱟᱨ ᱦᱤᱠᱤᱢ᱾ ᱟᱨᱮ ᱜᱟᱵᱟᱱ ᱠᱮᱜᱼᱟ ᱟᱥ ᱟ ᱟᱠ ᱟ ᱟᱢ ᱥᱟᱠᱟᱢ᱾ ᱦᱤᱠᱤᱢ, ᱤᱦ ᱤ ᱤᱠ ᱤ ᱤᱢ ᱦᱤᱠᱤᱢ᱾ ᱢᱮᱱᱮᱜᱼᱟᱭ, ᱟᱯᱮ ᱡᱩᱫᱤ ᱤᱥᱟ ᱟᱠᱟᱢ ᱯᱮ ᱢᱮᱱᱟ ᱟᱨ ᱤᱦ ᱤ ᱟᱠᱤᱭᱟᱢ ᱯᱮ ᱢᱮᱱᱟ, ᱮᱱᱠᱷᱟᱱ ᱟᱲᱟᱝ ᱦᱤᱴᱟᱹᱝ ᱡᱟᱲᱟᱝ ᱮᱱᱟ᱾ ᱚᱞ ᱠᱚᱫᱚ ᱤᱱᱟᱹ ᱠᱟᱱ ᱜᱮᱭᱟ᱾ ᱴᱷᱤᱠᱟᱹᱭ ᱯᱮ, ᱨᱟᱦᱟ ᱟᱲᱟᱝ ᱫᱟᱲᱮ ᱛᱮᱜᱮ ᱚᱞ ᱠᱚᱫᱚ ᱜᱟᱵᱟᱱ ᱤᱫᱤᱜᱼᱟ᱾